ᱦᱳᱭ ᱭᱟ ᱴᱤᱯᱞᱩ᱾ ᱭᱟ, ᱱᱚᱜᱼᱚ ᱱᱚᱣᱟ ᱚᱲᱟᱜ ᱜᱮ ᱢᱟᱨᱟᱝ ᱚᱲᱟᱜ ᱤᱧ ᱧᱮᱞ ᱧᱟᱢᱮᱫᱼᱟ᱾ ᱦᱳᱭ ᱭᱟ, ᱤᱧ ᱦᱚᱸ ᱚᱱᱠᱟ ᱜᱤᱧ ᱧᱮᱞᱮᱫᱼᱟ᱾ ᱦᱮᱸ᱾ ᱱᱚᱣᱟ ᱚᱲᱟᱜ ᱨᱤᱱᱤᱡ ᱮ ᱦᱩᱭ ᱠᱚᱜᱼᱟ᱾ ᱱᱤᱦᱟᱹᱛ ᱦᱩᱭ ᱠᱚᱜᱼᱟ ᱭᱟ, ᱜᱚᱲᱟ ᱦᱚᱸᱛᱚ ᱢᱟᱨᱟᱝ ᱜᱮ ᱧᱮᱞᱚᱜ ᱠᱟᱱ ᱛᱟᱠᱚᱣᱟ᱾ ᱢᱟᱨᱟᱝ ᱜᱮ ᱧᱮᱞᱚᱜ ᱠᱟᱱᱟ, ᱟᱨ ᱢᱮᱨᱚᱢ ᱠᱚᱦᱚᱸᱧ ᱧᱮᱞ ᱧᱟᱢᱮᱫ ᱠᱚᱣᱟ᱾ ᱦᱮᱸ? ᱦᱳᱭ᱾ ᱪᱮᱫ ᱮᱢ ᱞᱟᱹᱭᱮᱜᱼᱟ, ᱚᱱᱛᱮ ᱞᱟᱝ ᱵᱚᱞᱚᱱᱟ ᱥᱮ? ᱵᱚᱞᱚ ᱥᱮᱱᱚᱜ ᱟᱞᱟᱝ᱾ ᱦᱮᱸ? ᱦᱳᱭ᱾ ᱧᱮᱞᱮᱭᱟᱞᱟᱝ ᱦᱮᱱᱟᱭᱟ ᱯᱟᱞᱮ᱾ ᱦᱳᱭ᱾ ᱦᱮᱸ? ᱦᱳᱭ᱾ ᱥᱤᱫᱷᱟᱹ ᱞᱟᱝ ᱵᱚᱞᱚᱱᱟ ᱥᱮ ᱵᱟᱹᱭ ᱵᱟᱹᱭ ᱛᱮᱞᱟᱝ? ᱧᱮᱞ ᱧᱮᱞ ᱛᱮᱞᱟᱝ ᱵᱚᱞᱚᱱᱟ᱾ ᱧᱮᱞ ᱧᱮᱞ ᱛᱮ᱾ ᱦᱳᱭ᱾ ᱯᱟᱞᱮ ᱟᱨᱦᱚᱸ ᱟᱨ ᱚᱠᱚᱭ ᱠᱚᱠᱚ ᱛᱟᱦᱮᱸ ᱠᱚᱜᱼᱟ᱾ ᱦᱳᱭ᱾ ᱟᱨ ᱵᱟᱝᱠᱷᱟᱱ ᱫᱚ ᱟᱞᱟᱝ ᱧᱮᱞ ᱛᱮ ᱯᱟᱞᱮ ᱫᱟᱹᱲᱟᱭ ᱮᱴᱟᱜ ᱥᱮᱱ᱾ ᱦᱳᱭ᱾ ᱥᱟᱹᱨᱤ ᱥᱮ ᱵᱟᱝ? ᱥᱟᱹᱨᱤ ᱠᱟᱛᱷᱟ ᱜᱮ᱾ ᱴᱷᱤᱠ ᱜᱮᱭᱟ, ᱪᱚᱞᱚ ᱞᱟᱝ᱾ ᱧᱮᱞᱮ ᱢᱮ ᱚᱠᱟ ᱥᱮᱱᱮ ᱫᱟᱹᱲ ᱯᱩᱪᱩᱡ ᱮᱢᱟᱱ᱾ ᱴᱷᱤᱠ ᱜᱮᱭᱟ᱾ ᱵᱮᱥ ᱴᱷᱤᱠ᱾ ᱦᱳᱭ᱾ ᱵᱟᱞᱟᱝ ᱵᱟᱹᱜᱤᱭᱟᱭᱟ? ᱦᱳᱭ᱾ ᱮ ᱥᱩᱠᱞᱟ᱾ ᱦᱳᱭ᱾ ᱭᱟ, ᱤᱧ ᱫᱚ ᱵᱟᱹᱧ ᱵᱚᱞᱚᱱᱟ, ᱟᱢ ᱜᱮ ᱪᱟᱞᱟᱜ ᱛᱟᱞᱟᱝ ᱢᱮ᱾ ᱪᱮᱫᱟᱜ ᱭᱟ ᱴᱤᱯᱞᱩ? ᱵᱟᱝᱟ, ᱠᱟᱹᱴᱤᱡ ᱵᱚᱛᱚᱨ ᱧᱚᱜ ᱵᱩᱡᱷᱟᱹᱜ ᱠᱟᱱᱟ᱾ ᱪᱮᱫ ᱮᱢ ᱵᱚᱛᱚᱨᱚᱜ ᱠᱟᱱᱟ? ᱟᱢ ᱢᱤᱫ ᱫᱷᱟᱣ ᱪᱟᱞᱟᱜ ᱛᱟᱞᱟᱝ ᱢᱮᱥᱮ, ᱤᱧ ᱢᱟ ᱚᱱᱛᱮ ᱠᱷᱚᱱᱤᱧ ᱨᱩᱣᱟᱹᱲ ᱦᱮᱡ ᱮᱱᱟ᱾ ᱟᱢ ᱢᱤᱫ ᱫᱷᱟᱣ ᱪᱟᱞᱟᱜ ᱛᱟᱞᱟᱝ ᱢᱮ᱾ ᱮ ᱴᱤᱯᱞᱩ, ᱦᱮᱸ? ᱭᱟ, ᱤᱧ ᱦᱚᱸ ᱵᱚᱛᱚᱨ ᱜᱤᱧ ᱵᱩᱡᱷᱟᱹᱣᱮᱫᱼᱟ, ᱵᱟᱲᱟᱭ ᱟᱢ ᱦᱚᱸ ᱵᱚᱛᱚᱨ ᱜᱮᱢ ᱵᱩᱡᱷᱟᱹᱣᱮᱫᱼᱟ? ᱦᱮᱸ, ᱦᱮᱸ᱾ ᱦᱮᱸ? ᱦᱳᱭ᱾ ᱭᱟ, ᱪᱮᱫ ᱞᱟᱝ ᱪᱤᱠᱟᱹᱭᱟ? ᱪᱟᱞᱟᱜ ᱛᱟᱞᱟᱝ ᱢᱮᱥᱮ᱾ ᱮ, ᱛᱚᱵᱮ ᱟᱫᱷᱟᱨ ᱠᱟᱨᱰ ᱞᱟᱝ ᱧᱟᱢᱟ ᱪᱤᱠᱟᱹᱛᱮ? ᱭᱟ, ᱚᱱᱟ ᱢᱟ ᱠᱟᱛᱷᱟ ᱜᱮ᱾ ᱯᱩᱭᱥᱟᱹ ᱞᱟᱝ ᱧᱟᱢᱟ ᱪᱤᱠᱟᱹᱛᱮ? ᱚᱱᱟ ᱠᱚᱢᱟ ᱠᱟᱛᱷᱟ ᱜᱮ᱾ ᱦᱮᱸ? ᱱᱚᱝᱠᱟ ᱵᱚᱛᱚᱨᱚᱜ ᱠᱷᱟᱱ ᱫᱚ ᱵᱟᱝ ᱜᱟᱱᱚᱜᱼᱟ, ᱭᱟ᱾ ᱮ, ᱢᱤᱫ ᱛᱮᱜᱮ ᱞᱟᱝ ᱪᱟᱞᱟᱜᱼᱟ ᱵᱟᱝᱠᱷᱟᱱ᱾ ᱵᱟᱱᱟ ᱦᱚᱲ ᱢᱤᱫ ᱛᱮ? ᱦᱳᱭ᱾ ᱦᱮᱸ? ᱪᱮᱫ ᱞᱟᱝ ᱪᱤᱠᱟᱹᱭᱟ? ᱚᱠᱚᱭ ᱞᱟᱝ ᱠᱩᱞᱤᱭᱟ? ᱪᱟᱞᱟᱣ ᱵᱚᱛᱚᱨ ᱵᱩᱡᱷᱟᱹᱜ ᱠᱟᱱᱟ᱾ ᱭᱟ, ᱴᱟᱴᱠᱟ ᱦᱚᱸ ᱟᱢ ᱜᱮᱧ ᱞᱟᱹᱭᱮᱜᱼᱟ, ᱟᱢ ᱜᱮ ᱪᱟᱞᱟᱜ ᱛᱟᱞᱟᱝ ᱢᱮ᱾ ᱟᱢ ᱦᱚᱸ ᱵᱟᱝ ᱮᱢ ᱞᱟᱹᱭᱮᱜᱼᱟ, ᱤᱧᱮᱢ ᱵᱷᱮᱡᱟᱧ ᱠᱟᱱᱟ, ᱤᱧ ᱦᱚᱸ ᱵᱟᱝᱟ᱾ ᱭᱟ, ᱪᱮᱫ ᱞᱟᱝ ᱪᱤᱠᱟᱹᱭᱟ ᱛᱚᱵᱮ? ᱭᱟ, ᱚᱱᱟ ᱢᱟ ᱠᱟᱛᱷᱟ ᱜᱮ᱾ ᱚᱱᱟ ᱛᱮᱧ ᱞᱟᱹᱭᱮᱜᱼᱟ, ᱵᱟᱱᱟ ᱦᱚᱲ ᱢᱤᱫ ᱛᱮᱞᱟᱝ ᱪᱟᱞᱟᱜᱼᱟ᱾ ᱪᱮᱫ ᱞᱟᱝ ᱪᱤᱠᱟᱹᱭᱟ ᱢᱟᱥᱮ ᱞᱟᱹᱭ ᱢᱮ? ᱪᱮᱫ ᱵᱤᱱ ᱪᱤᱠᱟᱹᱭᱟ ᱱᱚᱰᱮ ᱫᱚ? ᱟᱪᱪᱷᱟ, ᱵᱚᱭᱦᱟ, ᱱᱚᱛᱮ, ᱟᱹᱵᱤᱱ ᱫᱚ ᱱᱚᱛᱮ ᱠᱷᱚᱡ ᱵᱤᱱ ᱦᱮᱡ ᱮᱱᱟ? ᱦᱳᱭ, ᱦᱳᱭ᱾ ᱱᱚᱣᱟ ᱚᱲᱟᱜ ᱫᱚ ᱚᱠᱚᱭ? ᱟᱞᱮᱭᱟᱜ᱾ ᱟᱯᱮᱭᱟᱜ ᱜᱮ? ᱱᱩᱠᱩ ᱢᱮᱨᱚᱢ ᱫᱚ, ᱱᱩᱠᱩ ᱢᱮᱨᱚᱢ ᱫᱚ ᱩᱱᱠᱩ ᱢᱮᱨᱚᱢ ᱫᱚ ᱚᱠᱚᱭ? ᱢᱮᱨᱚᱢ ᱫᱚ ᱟᱞᱮ ᱨᱮᱱ᱾ ᱟᱯᱮ ᱨᱮᱱ ᱜᱮ? ᱤᱭᱟᱹ᱾ ᱛᱚ ᱱᱚᱰᱮ ᱜᱮ᱾ ᱱᱚᱰᱮ ᱜᱮ᱾ ᱱᱚᱰᱮ ᱜᱮ᱾ ᱪᱮᱫ ᱱᱚᱰᱮ ᱜᱮ, ᱱᱚᱰᱮ ᱦᱳᱭ, ᱜᱮ? ᱢᱟᱱᱮ ᱠᱟᱛᱷᱟ ᱫᱚ ᱪᱮᱫ ᱦᱚᱸ ᱵᱟᱝᱟ, ᱵᱩᱡᱷᱟᱹᱣ? ᱱᱩᱠᱩ ᱡᱮ ᱢᱮᱨᱚᱢ, ᱡᱟᱦᱟᱸᱭ ᱥᱮ ᱟᱯᱮ ᱨᱮᱱ ᱜᱮ, ᱱᱩᱠᱩ ᱢᱮᱨᱚᱢ ᱡᱟᱦᱟᱸᱭ ᱜᱩᱯᱤᱭᱮᱫ ᱠᱚ ᱛᱟᱦᱮᱸᱫᱼᱟ ᱜᱟᱰᱟ ᱥᱮᱫ ᱨᱮ, ᱩᱱᱤ ᱦᱟᱸᱜ ᱠᱩᱲᱤ ᱜᱤᱫᱽᱨᱟᱹ, ᱩᱱᱤ ᱟᱹᱞᱤᱧᱟᱜ ᱟᱫᱷᱟᱨ ᱠᱟᱨᱰ ᱟᱨ ᱯᱩᱭᱥᱟᱹᱭ ᱤᱫᱤ ᱠᱟᱜᱼᱟᱭ᱾ ᱛᱚ ᱩᱱᱤ ᱦᱟᱸᱜ ᱚᱲᱟᱜ ᱨᱮ ᱦᱮᱱᱟᱭᱟ, ᱩᱱᱤ ᱴᱷᱮᱡ ᱜᱮ ᱠᱚᱠᱚᱭ ᱞᱤᱧ ᱦᱮᱡ ᱟᱠᱟᱱᱟ, ᱵᱩᱡᱷᱟᱹᱣ᱾ ᱩᱱᱤᱭᱟᱜ ᱧᱩᱛᱩᱢ ᱫᱚ ᱪᱮᱫ ᱛᱟᱭ? ᱧᱩᱛᱩᱢ, ᱭᱟ, ᱪᱮᱫ ᱛᱟᱭ? ᱤᱭᱟᱹ, ᱧᱩᱛᱩᱢ ᱢᱟ ᱵᱟᱞᱟᱝ ᱵᱟᱲᱟᱭᱟ᱾ ᱧᱩᱛᱩᱢ ᱫᱚ ᱵᱟᱝᱟ, ᱧᱩᱛᱩᱢ ᱫᱚ ᱵᱟᱹᱞᱤᱧ ᱵᱟᱲᱟᱭᱟ᱾ ᱟᱹᱞᱤᱧ ᱢᱟ ᱢᱮᱨᱚᱢ ᱜᱩᱯᱤ ᱠᱩᱲᱤ ᱜᱮᱞᱤᱧ ᱵᱟᱲᱟᱭᱟ᱾ ᱢᱮᱨᱚᱢ ᱜᱩᱯᱤ ᱠᱩᱲᱤ ᱜᱮᱞᱤᱧ ᱵᱟᱲᱟᱭᱟ᱾ ᱟᱞᱮ ᱴᱚᱞᱟ ᱨᱮᱢᱟ ᱜᱚᱴᱟ ᱜᱮ ᱢᱮᱨᱚᱢ ᱢᱮᱱᱟᱜ ᱠᱚᱣᱟ, ᱚᱲᱟᱜ ᱯᱩᱨᱛᱤ ᱢᱮᱨᱚᱢ᱾ ᱚᱲᱟᱜ ᱯᱩᱨᱛᱤ? ᱭᱟ, ᱵᱟᱝᱟ, ᱛᱟᱦᱮᱸ ᱠᱚᱜ ᱜᱮᱭᱟᱞᱤᱧ ᱧᱮᱞᱮᱭᱟ ᱠᱟᱹᱴᱤᱡ᱾ ᱟᱹᱵᱤᱱ ᱫᱚ ᱵᱚᱦᱚᱜ ᱤᱭᱟᱹ ᱴᱷᱤᱠ ᱜᱮ ᱛᱟᱹᱵᱤᱱᱟ ᱛᱚ? ᱦᱮᱸ, ᱵᱚᱦᱚᱜ ᱢᱟ ᱴᱷᱤᱠ ᱜᱮ ᱛᱟᱹᱞᱤᱧᱟ᱾ ᱞᱟᱹᱭᱟᱫ ᱵᱤᱱᱟᱹ ᱱᱚᱰᱮ ᱫᱚ ᱩᱱᱤᱭᱟᱜ ᱧᱩᱛᱩᱢ ᱞᱟᱹᱭ ᱵᱤᱱ, ᱟᱹᱛᱩ ᱛᱟᱠᱚ ᱚᱠᱟᱨᱮ? ᱭᱟ, ᱭᱟ, ᱟᱹᱛᱩ ᱫᱚ ᱱᱚᱣᱟ ᱟᱹᱛᱩ ᱜᱮᱠᱚ ᱞᱟᱹᱭ ᱠᱟᱜ ᱱᱚᱣᱟ ᱟᱹᱛᱩ ᱜᱮ, ᱱᱚᱣᱟ ᱟᱹᱛᱩ, ᱱᱚᱛᱮ ᱜᱮ ᱦᱮᱡ ᱮᱱᱟ᱾ ᱱᱚᱛᱮ ᱜᱮ ᱦᱮᱡ ᱟᱠᱟᱱᱟ᱾ ᱟᱫᱚ ᱚᱲᱟᱜ ᱫᱚ ᱵᱟᱹᱞᱤᱧ ᱵᱟᱲᱟᱭᱟ, ᱢᱮᱱᱠᱷᱟᱱ ᱟᱹᱰᱤ ᱜᱟᱱ ᱢᱮᱨᱚᱢ ᱥᱮ, ᱟᱫᱚ ᱱᱚᱣᱟ ᱚᱲᱟᱜ ᱨᱮᱜᱮ ᱩᱱᱠᱩ ᱠᱚ ᱢᱮᱨᱚᱢ ᱠᱚᱞᱤᱧ ᱧᱮᱞ ᱴᱷᱤᱠ ᱟᱠᱟᱫ ᱠᱚᱣᱟ, ᱱᱩᱠᱩ ᱠᱚᱜᱮ᱾ ᱢᱮᱨᱚᱢ ᱫᱚ ᱦᱟᱱᱛᱮ ᱨᱮᱦᱚᱸ ᱢᱮᱱᱟᱜ ᱠᱚᱣᱟ, ᱦᱟᱱᱟ ᱚᱲᱟᱜ ᱥᱮᱫ ᱨᱮᱦᱚᱸ᱾ ᱟᱨᱦᱚᱸ ᱦᱮᱱᱟᱜ ᱠᱚᱣᱟ? ᱟᱨᱦᱚᱸ ᱢᱮᱱᱟᱜ ᱠᱚᱣᱟ᱾ ᱢᱩᱥᱠᱤᱞ᱾ ᱩᱱᱤᱭᱟᱜ ᱧᱩᱛᱩᱢ ᱱᱟᱦᱟᱜ ᱞᱟᱹᱭ ᱵᱤᱱ, ᱱᱟᱦᱟᱜ ᱞᱟᱹᱭ ᱟᱵᱤᱱᱟᱞᱤᱧ᱾ ᱭᱟ, ᱧᱩᱛᱩᱢ ᱢᱟ ᱵᱟᱹᱞᱤᱧ ᱵᱟᱰᱟᱭᱟ᱾ ᱵᱟᱝ, ᱟᱹᱞᱤᱧ ᱞᱤᱧ ᱧᱮᱞ ᱧᱚᱜ ᱧᱮᱞ ᱧᱚᱜ ᱜᱮᱭᱟ᱾ ᱚᱲᱟᱜ ᱵᱷᱤᱛᱤᱨ᱾ ᱦᱳᱭ, ᱧᱮᱞ ᱠᱷᱮᱞ ᱵᱟᱝ ᱦᱩᱭᱩᱜᱼᱟ᱾ ᱮ, ᱦᱟᱯᱮ, ᱵᱟᱝ, ᱪᱮᱫ ᱦᱟᱯᱮ, ᱴᱷᱮᱞᱟᱣ ᱪᱮᱫ ᱭᱟ? ᱴᱷᱮᱞᱟᱣ ᱫᱚ ᱵᱟᱝᱟ᱾ ᱟᱫᱷᱟᱨ ᱠᱟᱨᱰ ᱮ ᱤᱫᱤ ᱠᱟᱜᱼᱟᱭ ᱟᱯᱮ ᱩᱱᱤ ᱠᱩᱲᱤ ᱜᱤᱫᱽᱨᱟᱹ ᱵᱟᱭᱟ᱾ ᱦᱳᱭ᱾ ᱟᱯᱮ ᱩᱱᱤ ᱠᱩᱲᱤ ᱟᱫᱷᱟᱨ ᱠᱟᱨᱰ ᱮ ᱤᱫᱤ ᱠᱟᱜᱼᱟᱭ, ᱯᱩᱭᱥᱟᱹᱭ ᱤᱫᱤ ᱠᱟᱜᱼᱟᱭ᱾ ᱟᱞᱮ ᱠᱩᱲᱤ ᱜᱤᱫᱽᱨᱟᱹ ᱵᱤᱥᱚᱭ ᱛᱮ ᱪᱮᱫ ᱟᱹᱣᱦᱟᱹ ᱜᱮᱵᱤᱱ ᱞᱟᱹᱭᱮᱜᱼᱟ? ᱟᱹᱣᱦᱟᱹ ᱫᱚ ᱵᱟᱝᱟ, ᱩᱱᱤ ᱤᱫᱤ ᱠᱟᱛᱮ ᱟᱹᱞᱤᱧ ᱤᱫᱤ ᱠᱟᱜ ᱛᱟᱹᱞᱤᱧ ᱠᱷᱟᱹᱛᱤᱨ ᱞᱤᱧ ᱞᱟᱹᱭᱮᱜᱼᱟ ᱥᱮ᱾ ᱟᱨ ᱧᱩᱛᱩᱢ ᱞᱟᱹᱭ ᱛᱟᱵᱤᱱ, ᱧᱩᱛᱩᱢ ᱞᱟᱹᱭ ᱛᱟᱵᱤᱱ᱾ ᱟᱹᱰᱤ ᱧᱩᱛᱩᱢ ᱢᱩᱥᱠᱤᱞ ᱠᱟᱛᱷᱟ᱾ ᱵᱟᱝᱟ, ᱟᱹᱞᱤᱧ ᱞᱤᱧ ᱧᱮᱞ ᱧᱚᱜ ᱵᱟᱝᱟ, ᱵᱟᱝᱟ, ᱟᱹᱵᱤᱱ ᱩᱰᱩᱠᱚᱜ ᱵᱤᱱ ᱥᱮ᱾ ᱚᱱᱠᱟ ᱩᱰᱩᱠ ᱫᱚ ᱵᱟᱝᱟ, ᱞᱤᱧ ᱧᱮᱞ ᱧᱚᱜ ᱜᱮᱭᱟᱞᱤᱧ᱾ ᱠᱟᱹᱴᱤᱡ ᱞᱤᱧ ᱧᱮᱞ ᱧᱚᱜ ᱠᱩᱴᱟᱹᱨᱤᱜᱼᱟ ᱵᱤᱱ ᱥᱮ ᱪᱮᱫ? ᱪᱮᱫ, ᱫᱷᱚᱢᱠᱟᱭ ᱞᱟᱝ ᱫᱷᱚᱢᱠᱟᱭ ᱞᱟᱝ ᱥᱮ ᱪᱮᱫ ᱞᱮᱠᱟ? ᱫᱷᱚᱢᱠᱟᱭ ᱞᱟᱝ᱾ ᱵᱟᱨ ᱦᱚᱲ ᱞᱟᱝ ᱚᱛᱟᱭ ᱞᱟᱝ᱾ ᱟᱹᱞᱤᱧ ᱞᱤᱧ ᱧᱮᱞᱮᱜᱼᱟ᱾ ᱧᱮᱞᱮᱫ ᱜᱮᱭᱟ᱾ ᱪᱮᱫ ᱫᱷᱚᱢᱠᱟᱱᱤ ᱟᱹᱵᱤᱱ ᱵᱟ? ᱫᱷᱚᱢᱠᱟᱱᱤ ᱦᱚᱲ ᱫᱚ᱾ ᱫᱟᱫᱟ, ᱦᱤᱡᱩᱜ ᱢᱮᱥᱮ᱾ ᱩᱱᱠᱤᱱ ᱠᱚᱲᱟ, ᱢᱟ, ᱪᱟᱞᱟᱜ ᱩᱱᱠᱤᱱ ᱫᱚ᱾ ᱥᱟᱵ ᱠᱟᱫᱮᱭᱟ, ᱥᱟᱵ ᱠᱟᱫᱮᱭᱟ, ᱥᱟᱵ ᱠᱟᱫᱮᱭᱟ᱾ ᱦᱟᱯᱮ, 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 ᱦᱟᱯᱮ᱾ ᱚᱠᱟᱛᱮᱢ ᱥᱮᱱᱚᱜ ᱠᱟᱱᱟ? ᱚᱠᱟᱛᱮᱢ ᱥᱮᱱᱚᱜ ᱠᱟᱱᱟ? ᱟᱪᱪᱷᱟ, ᱟᱢ ᱚᱠᱟᱛᱮᱢ ᱪᱟᱞᱟᱣ ᱞᱟᱹᱭ ᱢᱮ? ᱜᱚᱴᱟ ᱫᱩᱱᱤᱭᱟᱹ ᱞᱤᱧ ᱯᱟᱸᱡᱟ ᱠᱮᱫ ᱢᱮᱭᱟ, ᱱᱚᱣᱟ ᱴᱚᱞᱟ ᱨᱮ ᱜᱩᱰ ᱜᱩᱰ ᱞᱤᱧ ᱯᱟᱸᱡᱟ ᱠᱮᱫ ᱢᱮᱭᱟ᱾ ᱟᱢ ᱚᱠᱟᱛᱮᱢ ᱥᱮᱱ ᱞᱮᱱᱟ ᱢᱟᱥᱮ ᱞᱟᱹᱭ ᱢᱮ? ᱚᱲᱟᱜ ᱤᱧ ᱪᱟᱞᱟᱣ ᱞᱮᱱᱟ᱾ ᱚᱲᱟᱜ ᱮᱢ ᱥᱮᱱ ᱞᱮᱱᱟ? ᱦᱮᱸ᱾ ᱟᱹᱞᱤᱧ ᱦᱟᱸᱰᱮ, ᱦᱮᱸ? ᱟᱹᱞᱤᱧ ᱡᱮ ᱠᱚᱵᱟᱰᱤᱢ ᱮᱱᱮᱡ ᱦᱚᱪᱚ ᱠᱮᱫ ᱞᱤᱧᱟ, ᱟᱢ ᱪᱮᱫ ᱮᱢ ᱞᱟᱹᱭ ᱠᱮᱜᱼᱟ? ᱦᱳᱭ᱾ ᱵᱟᱝᱟ, ᱵᱟᱝᱟ, ᱪᱮᱫ ᱮᱢ ᱞᱟᱹᱭ ᱠᱮᱜᱼᱟ? ᱪᱮᱫ ᱤᱧ ᱞᱟᱹᱭ ᱠᱮᱜᱼᱟ? ᱞᱟᱹᱭ ᱠᱮᱜᱼᱟᱭ, ᱞᱟᱹᱭ ᱠᱮᱜᱼᱟᱭ, ᱦᱳᱭ᱾ ᱚᱠᱚᱭ ᱫᱟᱲᱮᱭᱟᱜᱼᱟᱭ, ᱤᱧ ᱫᱚ ᱩᱱᱤᱭᱤᱡ ᱜᱮ᱾ ᱩᱱᱤᱭᱤᱡ ᱜᱮ᱾ ᱟᱫᱚ ᱟᱹᱞᱤᱧ ᱡᱚᱠᱷᱚᱱ ᱞᱤᱧ ᱜᱟᱰ ᱜᱩᱰ ᱞᱤᱧ ᱞᱟᱹᱣᱴᱟᱹᱜ ᱠᱟᱱᱟ, ᱠᱚᱭᱚᱜ ᱵᱟᱲᱟᱛᱮ ᱟᱢ ᱫᱚ ᱵᱟᱹᱱᱩᱜ ᱢᱮᱭᱟ, ᱯᱩᱨᱟᱹ ᱯᱷᱮᱨᱟᱨ᱾ ᱟᱹᱞᱤᱧᱟᱜ ᱡᱤᱱᱤᱥ ᱯᱚᱛᱨᱚ ᱠᱚ ᱥᱟᱵ ᱟᱛᱮ ᱩᱴᱷᱟᱹᱣ᱾ ᱩᱴᱷᱟᱹᱣ᱾ ᱛᱚ ᱟᱹᱞᱤᱧᱟᱜ ᱟᱫᱷᱟᱨ ᱠᱟᱨᱰ ᱯᱩᱭᱥᱟᱹ ᱚᱱᱟ ᱠᱚ ᱤᱫᱤ ᱠᱟᱛᱮ ᱮᱢ ᱪᱟᱞᱟᱣᱮᱱᱟ᱾ ᱱᱤᱛᱚᱜ ᱡᱮ ᱟᱹᱞᱤᱧ ᱟᱢ ᱠᱷᱟᱹᱛᱤᱨ ᱢᱟᱨ ᱞᱤᱧ ᱡᱚᱢ ᱠᱮᱜᱼᱟ, ᱠᱟᱴ ᱜᱩᱴ ᱠᱚ ᱚᱫᱷᱟᱣ ᱠᱮᱫ ᱞᱤᱧᱟ, ᱦᱮᱸ, ᱚᱱᱮ ᱡᱮ ᱱᱤᱛ ᱡᱮ ᱦᱟᱹᱥᱩᱭᱮᱫ ᱞᱤᱧ ᱫᱚ ᱫᱮᱭᱟ ᱠᱚ, ᱦᱳᱭ᱾ ᱚᱱᱟ ᱨᱮᱱᱟᱜ ᱨᱟᱱ ᱠᱷᱚᱨᱪᱚ ᱚᱠᱚᱭ ᱮᱢᱟᱭ ᱢᱟᱥᱮ ᱞᱟᱹᱭ? ᱞᱤᱧᱟ? ᱨᱟᱱ ᱠᱷᱚᱨᱪᱚ ᱚᱠᱚᱭ ᱮᱢᱟ? ᱦᱳᱭ᱾ ᱟᱫᱚ ᱟᱹᱵᱤᱱ ᱛᱮᱜᱮ ᱧᱟᱢ ᱛᱮ ᱨᱟᱱᱚᱜ ᱵᱤᱱ᱾ ᱮ ᱵᱷᱚᱜᱚᱵᱟᱱ, ᱟᱹᱞᱤᱧ ᱛᱮᱫᱚ ᱚᱠᱟ ᱨᱮᱞᱤᱧ ᱧᱟᱢᱟ? ᱯᱩᱭᱥᱟᱹ ᱠᱚ, ᱟᱫᱷᱟᱨ ᱠᱟᱨᱰ ᱠᱚ ᱡᱷᱚᱛᱚᱢ ᱤᱫᱤ ᱠᱟᱜ ᱫᱚ᱾ ᱡᱷᱚᱛᱚᱢ ᱤᱫᱤ ᱠᱟᱜ ᱫᱚ ᱟᱢ᱾ ᱤᱧᱤᱧ ᱤᱫᱤ ᱠᱟᱜ᱾ ᱦᱳᱭ᱾ ᱚᱱᱟ ᱯᱩᱭᱥᱟᱹ ᱠᱷᱚᱨᱪᱚ ᱮᱢᱚᱜ ᱢᱮ, ᱟᱹᱞᱤᱧᱟᱜ ᱨᱟᱱ ᱠᱷᱚᱨᱪᱚ᱾ ᱟᱹᱞᱤᱧᱟᱜ ᱯᱩᱭᱥᱟᱹ ᱢᱟᱢ ᱮᱢᱚᱜᱼᱟ, ᱟᱨᱦᱚᱸ ᱚᱱᱟ ᱥᱟᱞᱟᱜ ᱛᱮ ᱟᱨᱦᱚᱸ ᱟᱢ ᱯᱩᱭᱥᱟᱹᱢ ᱮᱢᱟᱞᱤᱧ ᱢᱮ᱾ ᱤᱧ ᱥᱟᱞᱟᱜ ᱧᱮᱯᱮᱞᱚᱜ ᱡᱚᱠᱷᱚᱱ ᱢᱟ ᱯᱩᱭᱥᱟᱹ ᱵᱤᱱ ᱧᱟᱢᱮᱫ ᱛᱟᱦᱮᱸᱫ᱾ ᱦᱮᱸ᱾ ᱚᱱᱠᱟ ᱜᱮ ᱟᱹᱵᱤᱱ ᱨᱟᱱᱚᱜ ᱵᱟᱠᱷᱨᱟ ᱦᱚᱸ ᱯᱩᱭᱥᱟᱹ ᱡᱟᱦᱟᱸ ᱠᱷᱚᱱ ᱜᱮ ᱧᱟᱢ ᱵᱤᱱ᱾ ᱚᱱᱟ ᱫᱚ ᱦᱟᱸᱰᱮ ᱱᱟᱰᱮ ᱠᱷᱚᱱ ᱞᱤᱧ ᱟᱰᱡᱚᱥᱴ ᱛᱟᱦᱮᱸᱫ, ᱥᱮ ᱵᱟᱝᱟ? ᱚᱱᱠᱟ ᱜᱮ ᱦᱟᱸᱰᱮ ᱱᱟᱰᱮ ᱠᱷᱚᱱᱟᱜ ᱜᱮ ᱢᱮᱱᱮᱡᱽ ᱵᱤᱱ᱾ ᱢᱮᱱᱮᱡᱽ ᱦᱩᱭᱩᱜ᱾ ᱟᱪᱪᱷᱟ, ᱪᱷᱟᱲᱚ ᱚᱱᱟ ᱠᱟᱛᱷᱟ ᱫᱚ᱾ ᱟᱢ ᱪᱮᱫ ᱠᱷᱟᱹᱛᱤᱨ ᱟᱹᱞᱤᱧᱟᱜ ᱡᱤᱱᱤᱥ ᱤᱫᱤ ᱠᱟᱛᱮᱢ ᱫᱟᱹᱲ ᱠᱮᱜᱼᱟ, ᱚᱱᱟ ᱞᱟᱹᱭ ᱚᱱᱟ ᱞᱟᱹᱭ ᱟᱹᱞᱤᱧ ᱢᱮ ᱢᱟ᱾ ᱪᱮᱫᱟᱜ ᱤᱧ ᱫᱟᱹᱲ ᱠᱮᱜᱼᱟ? ᱦᱳᱭ᱾ ᱟᱹᱵᱤᱱ 100 ᱴᱟᱠᱟ ᱨᱟᱢᱤᱭᱟᱹ ᱥᱚᱵᱚᱜ ᱥᱤᱠᱟᱹ ᱵᱟᱠᱷᱨᱟ ᱜᱮ ᱤᱧ ᱫᱚ ᱱᱚᱣᱟ ᱠᱚᱫᱚᱧ ᱪᱤᱠᱟᱹ ᱟᱠᱟᱫᱼᱟ᱾ ᱟᱹᱞᱤᱧ ᱫᱚ 100 ᱴᱟᱠᱟ ᱨᱟᱢᱤᱭᱟᱹ? ᱦᱳᱭ᱾ ᱭᱟ, ᱟᱞᱟᱝ ᱫᱚ ᱥᱚᱵᱚᱜ ᱥᱤᱠᱟᱹ ᱪᱮᱫ ᱞᱤᱧ ᱜᱟᱹᱞᱛᱤ ᱠᱮᱫ ᱛᱮ? ᱟᱹᱞᱤᱧᱟᱜ ᱜᱟᱹᱞᱛᱤ ᱫᱚ ᱪᱮᱫ? ᱦᱳᱭ᱾ ᱦᱳᱭ᱾ ᱱᱮᱛᱟᱨ ᱢᱟ ᱤᱨᱚᱜ ᱫᱤᱱ ᱠᱟᱱᱟ᱾ ᱦᱮᱸ᱾ ᱦᱮᱸ᱾ ᱦᱚᱲ ᱫᱚ ᱦᱩᱲᱩ ᱠᱚᱠᱚ ᱤᱨᱚᱜ ᱠᱟᱱᱟ, ᱵᱤᱸᱰᱟᱹ ᱠᱚ ᱫᱟᱞᱮᱜᱼᱟ, ᱵᱤᱸᱰᱟᱹ ᱠᱚ ᱜᱚᱜᱮᱜᱼᱟ, ᱵᱤᱸᱰᱟᱹ ᱠᱚ ᱛᱚᱞᱮᱜᱼᱟ᱾ ᱦᱳᱭ᱾ ᱟᱨ ᱟᱹᱵᱤᱱ ᱫᱚ ᱠᱟᱹᱢᱤ ᱵᱟᱝ ᱥᱮᱱ ᱠᱟᱛᱮ ᱱᱚᱰᱮ ᱠᱩᱲᱤ ᱵᱤᱱ ᱯᱚᱴᱟᱣᱮᱫ ᱠᱚᱣᱟ᱾ ᱛᱚᱵᱮ ᱟᱹᱵᱤᱱ ᱞᱮᱠᱟᱱ ᱟᱹᱭᱥᱤ ᱟᱨ ᱚᱠᱟᱨᱮ ᱢᱮᱱᱟᱜ ᱠᱟᱜ ᱠᱚᱣᱟ? ᱦᱮᱸ? ᱟᱭᱳ ᱵᱟᱵᱟ ᱛᱤᱱ ᱴᱷᱮᱱ ᱠᱷᱚᱱᱟᱜ ᱢᱟᱱᱮ ᱯᱩᱭᱥᱟᱹ ᱵᱤᱱ ᱟᱹᱜᱩᱭᱟ, ᱫᱮᱠᱷᱤ ᱤᱧ ᱵᱤᱱ ᱮᱢᱟᱹᱧ, ᱢᱟᱱᱮ ᱱᱚᱜᱼᱚᱭ ᱵᱤᱱ ᱮᱢ ᱠᱟᱣᱫᱤᱧ ᱛᱤᱱᱟᱹᱜ, ᱤᱧ ᱵᱤᱱ ᱮᱢ ᱠᱟᱣᱫᱤᱧ᱾ ᱛᱚ ᱤᱧ ᱵᱟᱝ ᱠᱟᱛᱮ ᱟᱨ ᱡᱟᱦᱟᱸᱭ ᱠᱩᱲᱤ ᱵᱤᱱ ᱮᱢᱟ ᱠᱚᱣᱟ, ᱚᱱᱟ ᱢᱟ ᱫᱩᱨ ᱨᱮ ᱠᱟᱛᱷᱟ᱾ ᱢᱟᱱᱮ ᱟᱢᱟᱜ ᱞᱟᱹᱭ ᱠᱟᱛᱷᱟ ᱫᱚ ᱟᱹᱞᱤᱧ ᱫᱚ ᱠᱟᱹᱢᱤ ᱫᱤᱱ ᱨᱮ ᱠᱟᱹᱢᱤᱭᱟᱵᱤᱱ᱾ ᱠᱟᱹᱢᱤᱭᱟᱞᱤᱧ᱾ ᱟᱨ ᱨᱟᱹᱥᱠᱟᱹ ᱵᱮᱲᱟ ᱨᱮᱫᱚ ᱵᱤᱱ ᱨᱟᱹᱥᱠᱟᱹᱭᱟ᱾ ᱟᱫᱚ ᱢᱟᱱᱮ ᱠᱩᱲᱤ ᱠᱚ ᱢᱟᱱᱮ ᱯᱚᱴᱟᱣ ᱠᱟᱛᱷᱟ ᱫᱚ ᱵᱟᱝᱟ ᱥᱮ ᱪᱮᱫ? ᱯᱚᱴᱟᱣ ᱫᱚᱵᱤᱱ ᱯᱚᱴᱟᱣ ᱠᱚᱜᱮᱭᱟ᱾ ᱦᱮᱸ᱾ ᱛᱚ ᱠᱟᱹᱢᱤ ᱫᱤᱱ ᱨᱮᱫᱚ ᱠᱟᱹᱢᱤ ᱞᱮᱠᱟ ᱵᱤᱱ ᱠᱟᱹᱢᱤᱭᱟ᱾ ᱢᱟᱱᱮ ᱚᱱᱟ ᱢᱟ ᱴᱷᱤᱠ ᱠᱟᱛᱷᱟ ᱜᱮ᱾ ᱟᱫᱚ ᱠᱟᱹᱢᱤ ᱠᱚᱢᱟ ᱪᱟᱹᱞᱩ ᱟᱠᱟᱱᱟ ᱵᱟ? ᱦᱳᱭ᱾ ᱪᱟᱹᱞᱩ ᱢᱟ ᱪᱟᱹᱞᱩ ᱟᱠᱟᱱᱟ, ᱟᱫᱚ ᱟᱹᱞᱤᱧ ᱫᱚ ᱦᱚᱨ ᱛᱮᱞᱤᱧ ᱪᱟᱞᱟᱜ ᱠᱟᱱ ᱛᱟᱦᱮᱸᱫ, ᱟᱫᱚ ᱟᱢ ᱞᱤᱧ ᱧᱮᱞ ᱧᱟᱢ ᱠᱮᱫ ᱢᱮᱭᱟ, ᱵᱩᱡᱷᱟᱹᱣ? ᱚᱱᱟ ᱠᱷᱟᱹᱛᱤᱨ ᱟᱫᱚ ᱯᱚᱴᱟᱣ ᱥᱟᱱᱟ ᱠᱮᱫ ᱞᱤᱧᱟ᱾ ᱟᱪᱪᱷᱟ, ᱤᱧ ᱦᱚᱨ ᱨᱮᱵᱤᱱ ᱧᱮᱞ ᱠᱤᱫᱤᱧᱟ, ᱫᱮᱠᱷᱤ ᱯᱚᱴᱟᱣ ᱥᱟᱱᱟ ᱠᱮᱫ ᱞᱤᱧᱟ᱾ ᱦᱳᱭ, ᱦᱳᱭ᱾ ᱛᱚᱵᱮ ᱤᱧ ᱢᱟᱲᱟᱝ ᱨᱮ ᱛᱚᱵᱮ ᱟᱨ ᱛᱤᱱᱟᱹᱝ ᱦᱚᱲ ᱛᱟᱨ ᱵᱤᱱ ᱧᱮᱞ ᱟᱠᱟᱫ ᱠᱚ ᱛᱟᱦᱮᱸᱫ? ᱛᱤᱱᱟᱹᱝ ᱠᱩᱲᱤ ᱛᱟᱨ? ᱦᱳᱭ, ᱚᱱᱠᱟ ᱢᱟ ᱦᱚᱨ ᱠᱚᱨᱮ ᱧᱟᱢ ᱞᱮᱠᱷᱟᱱ ᱢᱟ ᱨᱚᱯᱚᱲ ᱵᱟᱲᱟ ᱢᱟ ᱦᱩᱭᱩᱜ ᱠᱟᱱ ᱜᱮᱭᱟ᱾ ᱟᱫᱚ ᱛᱚᱵᱮ ᱢᱟᱱᱮ ᱪᱮᱫ, ᱟᱢ ᱫᱚ ᱵᱟᱢ ᱮᱢᱟᱞᱤᱧᱟ ᱟᱫᱷᱟᱨ ᱠᱟᱨᱰ ᱠᱚᱫᱚ? ᱮᱢᱟ ᱵᱤᱱᱟᱹᱧ᱾ ᱢᱮᱱᱠᱷᱟᱱ ᱤᱧ ᱚᱠᱟᱧ ᱞᱟᱹᱭᱟ ᱚᱱᱟ ᱵᱤᱱ ᱟᱸᱡᱚᱢᱟ ᱥᱮ? ᱱᱤᱦᱟᱹᱛᱤ, ᱱᱤᱦᱟᱹᱛᱤ ᱞᱤᱧ ᱟᱸᱡᱚᱢᱟ᱾ ᱛᱮᱦᱮᱧ ᱠᱷᱚᱡ ᱟᱢ ᱚᱠᱟᱢ ᱞᱟᱹᱭᱟ ᱚᱱᱟ ᱜᱮᱞᱤᱧ ᱟᱸᱡᱚᱢᱟ᱾ ᱞᱟᱹᱭ ᱢᱮ ᱢᱟ᱾ ᱢᱟᱱᱮ ᱟᱹᱞᱤᱧ ᱞᱤᱧ ᱠᱟᱹᱢᱤᱭᱟ ᱛᱚ? ᱦᱚᱸ᱾ ᱟᱨ ᱪᱮᱫ ᱞᱤᱧ ᱪᱤᱠᱟᱹᱭᱟ? ᱤᱱᱟᱹ ᱠᱟᱹᱢᱤ ᱜᱮ᱾ ᱤᱱᱟᱹ ᱠᱟᱹᱢᱤ ᱜᱮ᱾ ᱠᱟᱹᱢᱤ ᱫᱤᱱ ᱨᱮᱫᱚ ᱠᱟᱹᱢᱤ᱾ ᱥᱤᱡᱤᱱ ᱨᱮᱫᱚ ᱠᱟᱹᱢᱤ ᱦᱩᱭᱩᱜᱼᱟ᱾ ᱠᱟᱹᱢᱤ ᱵᱟ᱾ ᱦᱳᱭ᱾ ᱠᱷᱟᱴᱟᱣ ᱦᱩᱭᱩᱜᱼᱟ᱾ ᱱᱚᱝᱠᱟ ᱟᱞᱛᱩ ᱯᱷᱟᱞᱛᱩ ᱯᱩᱭᱥᱟᱹ ᱠᱷᱚᱨᱪᱟ ᱠᱚ ᱠᱩᱲᱤ ᱯᱤᱪᱷᱞᱟᱹ ᱠᱚᱨᱮ ᱵᱟᱝ ᱦᱩᱭᱩᱜᱼᱟ᱾ ᱚ ᱦᱚᱸ᱾ ᱢᱟᱱᱮ ᱱᱚᱜᱼᱚᱭ ᱡᱮ ᱩᱫᱷᱟᱹᱨ ᱠᱟᱛᱮᱫ ᱚᱠᱟ ᱯᱩᱭᱥᱟᱹ ᱠᱚ ᱟᱹᱜᱩ ᱠᱟᱛᱮᱫ ᱟᱢ ᱞᱤᱧ ᱮᱢᱟᱢ ᱠᱟᱱ ᱛᱟᱦᱮᱸᱜᱼᱟ, ᱢᱟᱱᱮ ᱚᱱᱟ ᱠᱚᱫᱚ ᱵᱟᱝ ᱫᱚᱨᱠᱟᱨ ᱵᱟᱝ? ᱦᱳᱭ᱾ ᱥᱟᱹᱨᱤᱜᱮ ᱱᱚᱣᱟ ᱠᱟᱛᱷᱟ ᱫᱚ ᱥᱟᱹᱨᱤᱜᱮ ᱮᱠᱪᱩᱭᱮᱞᱤ᱾ ᱱᱚᱜᱼᱚᱭ ᱡᱮ ᱠᱟᱹᱢᱤ ᱥᱤᱡᱤᱱ ᱪᱟᱹᱞᱩ ᱟᱠᱟᱱᱟ, ᱦᱚᱲ ᱠᱚᱠᱚ ᱤᱨᱚᱜ ᱠᱟᱱᱟ, ᱵᱤᱸᱰᱟᱹ ᱠᱚᱠᱚ ᱜᱚᱜᱮᱜᱼᱟ᱾ ᱟᱞᱟᱝ ᱪᱷᱟᱲᱟ ᱟᱞᱟᱝ ᱫᱚ ᱠᱩᱲᱤ ᱯᱟᱹᱪᱷᱞᱟᱹ ᱨᱮᱞᱟᱝ ᱠᱩᱫᱟᱹᱣ ᱵᱟᱲᱟᱭᱟ᱾ ᱥᱮ ᱵᱟᱝᱟ? ᱟᱞᱟᱝ ᱫᱚ ᱦᱟᱱᱮ ᱯᱩᱭᱥᱟᱹ ᱠᱚ ᱮᱢᱟ ᱞᱟᱝ ᱠᱟᱱᱟ, ᱥᱟᱭᱠᱮᱞ ᱥᱟᱨᱟᱣ ᱵᱟᱠᱷᱨᱟ, ᱪᱟᱣᱞᱮ ᱠᱤᱨᱤᱧ ᱵᱟᱠᱷᱨᱟ, ᱚᱱᱟ ᱯᱩᱭᱥᱟᱹ ᱱᱟᱰᱮ ᱞᱟᱝ ᱯᱷᱩᱨᱛᱤᱭᱮᱜᱼᱟ᱾ ᱥᱮ ᱵᱟᱝᱟ? ᱦᱳᱭ᱾ ᱚᱱᱟ ᱫᱚ ᱵᱟᱭ ᱴᱷᱤᱠ ᱠᱟᱱᱟ ᱭᱟ᱾ ᱵᱟᱭ ᱴᱷᱤᱠ ᱠᱟᱱ ᱜᱮᱭᱟ ᱴᱷᱤᱠ ᱫᱚ᱾ ᱥᱟᱹᱨᱤ ᱠᱟᱛᱷᱟ ᱜᱮ, ᱟᱢ ᱠᱟᱛᱷᱟ ᱞᱤᱧ ᱮᱢᱟᱢ ᱠᱟᱱᱟ, ᱟᱫᱷᱟᱨ ᱠᱟᱨᱰ ᱛᱮᱫ ᱮᱢᱟᱞᱤᱧ ᱢᱮ, ᱯᱩᱭᱥᱟᱹ ᱵᱟᱢ ᱮᱢᱚᱜ ᱨᱮᱦᱚᱸ ᱟᱫᱚ ᱛᱤᱥ ᱨᱮᱦᱚᱸ ᱟᱯᱮ ᱞᱮᱠᱟᱱ ᱠᱩᱲᱤ ᱫᱚ ᱵᱟᱹᱞᱤᱧ ᱨᱚᱯᱚᱲ ᱠᱚᱣᱟ᱾ ᱟᱨ ᱱᱚᱝᱠᱟᱱ ᱵᱷᱩᱞ ᱡᱮ ᱤᱨᱚᱜ ᱴᱟᱭᱤᱢ ᱠᱚᱨᱮ, ᱠᱟᱹᱢᱤ ᱥᱤᱡᱤᱱ ᱠᱚᱨᱮ ᱫᱚ ᱟᱹᱞᱤᱧ ᱯᱩᱨᱟᱹ ᱞᱤᱧ ᱠᱟᱹᱢᱤᱭᱟ, ᱟᱹᱲᱤᱥᱤᱭᱟᱹ ᱵᱟᱹᱞᱤᱧ ᱛᱟᱦᱮᱱᱟ᱾ ᱴᱷᱤᱠ ᱜᱮᱭᱟ, ᱠᱷᱟᱹᱞᱤ ᱟᱫᱷᱟᱨ ᱠᱟᱨᱰ ᱥᱩᱢᱩᱝ ᱤᱧ ᱮᱢᱟ ᱵᱤᱱᱟ, ᱯᱩᱭᱥᱟᱹ ᱫᱚ ᱪᱮᱫ ᱤᱧ ᱮᱢᱟ ᱵᱤᱱᱟ? ᱟᱢ ᱡᱟᱦᱟᱱᱟᱜ ᱜᱮ᱾ ᱩᱱᱟᱹᱜ ᱜᱷᱟᱹᱲᱤᱡ, ᱢᱟᱱᱮ ᱩᱱᱟᱹᱜ ᱫᱤᱱ, ᱢᱟᱱᱮ ᱟᱹᱵᱤᱱ ᱥᱟᱞᱟᱜ ᱤᱧ ᱨᱚᱯᱚᱲᱮᱱᱟ, ᱦᱳᱭ᱾ 5 ᱢᱤᱱᱤᱴ ᱞᱟᱹᱜᱤᱫ ᱨᱮᱦᱚᱸ᱾ ᱦᱳᱭ᱾ ᱟᱫᱚ ᱚᱱᱟ ᱠᱷᱚᱨᱪᱟ ᱫᱚ ᱵᱟᱝ, ᱚᱱᱟ ᱴᱟᱭᱤᱢ ᱴᱟ ᱦᱳᱭ, ᱚᱱᱟ ᱢᱟ ᱠᱟᱛᱷᱟ ᱜᱮ᱾ ᱟᱫᱚᱞᱤᱧ ᱛᱮᱦᱮᱧ ᱠᱚ ᱫᱟᱞ ᱠᱮᱫ ᱞᱤᱧᱟ, ᱟᱫᱚ ᱚᱱᱟ ᱨᱟᱱ ᱠᱚᱞᱤᱧ ᱠᱤᱨᱤᱧ ᱡᱚᱝᱟ, ᱯᱩᱭᱥᱟᱹ ᱠᱚ ᱮᱢᱟᱞᱤᱧ ᱢᱮ, ᱟᱫᱷᱟᱨ ᱠᱟᱨᱰ ᱠᱚ ᱮᱢᱟᱞᱤᱧ ᱢᱮ, ᱤᱱᱟᱹ ᱠᱷᱚᱨᱪᱚ ᱡᱟᱦᱟᱸ ᱛᱤᱱᱟᱹᱜ ᱜᱮᱢ ᱮᱢᱟᱞᱤᱧ ᱠᱟᱱᱟ ᱮᱢᱟᱞᱤᱧ ᱢᱮ, ᱟᱨ ᱟᱫᱷᱟᱨ ᱠᱟᱨᱰ ᱫᱚ ᱱᱤᱦᱟᱹᱛᱤ ᱮᱢᱟᱞᱤᱧ ᱢᱮ᱾ ᱴᱷᱤᱠ ᱜᱮᱭᱟ, ᱤᱧ ᱦᱚᱸ ᱯᱩᱭᱥᱟᱹ ᱫᱚ ᱵᱟᱹᱧ ᱫᱚᱦᱚᱭᱟ᱾ ᱦᱳᱭ᱾ ᱱᱮ ᱡᱷᱚᱛᱚ ᱟᱹᱵᱤᱱ ᱜᱮ ᱤᱫᱤ ᱛᱟᱹᱵᱤᱱ᱾ ᱦᱳᱭ, ᱦᱳᱭ, ᱫᱮ᱾ ᱛᱚ ᱟᱹᱰᱤ ᱟᱹᱰᱤ ᱥᱟᱨᱦᱟᱣ᱾ ᱛᱚ ᱟᱹᱰᱤ ᱢᱟᱨᱟᱝ ᱠᱟᱛᱷᱟᱢ ᱞᱟᱹᱭᱟᱫ ᱞᱤᱧᱟ ᱡᱮ ᱵᱟᱹᱞᱤᱧ ᱵᱟᱲᱟᱭ ᱞᱮᱜᱼᱟ, ᱵᱟᱲᱟᱭ ᱫᱚᱞᱤᱧ ᱵᱟᱲᱟᱭ ᱞᱮᱜᱼᱟ, ᱟᱫᱚ ᱟᱹᱲᱥᱤᱭᱟᱹ ᱧᱚᱜ ᱞᱤᱧ ᱛᱟᱦᱮᱸ ᱠᱟᱱᱟ᱾ ᱟᱫᱚᱢ ᱞᱟᱹᱭᱟᱫ ᱞᱤᱧᱟ, ᱟᱹᱰᱤ ᱱᱟᱯᱟᱭᱮᱱᱟ᱾ ᱴᱷᱤᱠ ᱜᱮᱭᱟ, ᱛᱚᱵᱮ ᱞᱟᱝ ᱪᱟᱞᱟᱜᱼᱟ᱾ ᱪᱟᱞᱟᱜ ᱟᱞᱟᱝ᱾ ᱟᱨ ᱜᱟᱯᱟ ᱠᱷᱚᱱ ᱠᱟᱹᱢᱤ ᱞᱟᱝ ᱩᱴᱷᱟᱹᱣ ᱜᱟᱯᱟ ᱠᱷᱚᱱ ᱟᱞᱟᱝ ᱦᱚᱸ ᱠᱟᱹᱢᱤ ᱞᱟᱝ ᱩᱴᱷᱟᱹᱜᱼᱟ᱾ ᱥᱮ ᱵᱟᱝᱟ? ᱦᱚᱲ ᱭᱟ ᱠᱚ ᱠᱟᱹᱢᱤᱭᱟ, ᱫᱚᱢᱮ ᱠᱚ ᱯᱩᱭᱥᱟᱹ ᱡᱚᱝᱟᱜ ᱠᱟᱱᱟ᱾ ᱟᱞᱟᱝ ᱢᱟ ᱠᱟᱹᱢᱤ ᱦᱚᱸ ᱵᱟᱞᱟᱝ ᱠᱟᱹᱢᱤᱭᱟ᱾ ᱥᱟᱹᱨᱤ ᱜᱮ᱾ ᱴᱷᱤᱠ ᱜᱮᱭᱟ ᱛᱚᱵᱮ᱾ ᱢᱟ ᱛᱚᱵᱮ ᱱᱚᱝᱠᱟ ᱜᱮ᱾